ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱯᱮᱭᱟᱜ ᱨᱤᱠᱩᱭᱮᱥᱴ ᱛᱮᱧ ᱵᱮᱱᱟᱣ ᱮᱫᱟ᱾ ᱯᱟᱹᱨᱥᱤ ᱥᱟᱬᱮᱥ ᱥᱮ ᱡᱮᱱᱟᱨᱮᱞ ᱞᱤᱝᱜᱩᱭᱤᱥᱴᱤᱠ ᱨᱮᱭᱟᱜ ᱵᱷᱤᱰᱤᱭᱳ ᱵᱮᱱᱟᱣ ᱯᱮ ᱢᱮᱛᱟᱦᱟᱫᱤᱧ ᱛᱟᱦᱮᱸᱫ, ᱛᱚ ᱚᱱᱟ ᱵᱷᱤᱰᱤᱭᱳ ᱟᱛᱮ ᱜᱮᱧ ᱥᱮᱴᱮᱨᱮᱱᱟ᱾ ᱛᱚᱵᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱠᱩᱠᱞᱤ, ᱯᱟᱹᱨᱥᱤ ᱥᱟᱬᱮᱥ ᱢᱮᱱᱛᱮ ᱪᱮᱫ ᱮᱢ ᱵᱩᱡᱷᱟᱹᱣᱟ? ᱛᱮᱞᱟ, ᱯᱟᱹᱨᱥᱤ ᱥᱟᱬᱮᱥ ᱫᱚ ᱢᱤᱫ ᱯᱚᱛᱚᱵ ᱠᱟᱱᱟ, ᱡᱟᱦᱟᱸ ᱫᱚ ᱯᱟᱹᱨᱥᱤ ᱵᱟᱵᱚᱫ ᱛᱮ ᱠᱟᱛᱷᱟ ᱵᱟᱰᱟᱭ ᱪᱮ ᱯᱟᱲᱦᱟᱣ ᱟᱨ ᱵᱟᱝ ᱚᱫᱽᱫᱷᱚᱭᱚᱱ ᱜᱮ ᱯᱟᱹᱨᱥᱤ ᱥᱟᱬᱮᱥ ᱠᱚ ᱢᱮᱛᱟᱜ ᱠᱟᱱᱟ᱾ ᱤᱱᱟᱹ ᱛᱟᱭᱚᱢ, ᱯᱟᱹᱨᱥᱤ ᱥᱟᱬᱮᱥ ᱨᱮ ᱥᱟᱬᱮᱥ ᱨᱮᱭᱟᱜ ᱢᱮᱱᱮᱫ ᱫᱚ ᱪᱮᱫ ᱠᱟᱱᱟ? ᱛᱮᱞᱟ, ᱠᱷᱚᱸᱫᱽᱨᱚᱝ᱾ ᱤᱱᱟᱹ ᱛᱟᱭᱚᱢ, ᱫᱩᱱᱤᱭᱟᱹ ᱨᱮᱭᱟᱜ ᱯᱟᱹᱨᱥᱤ ᱠᱚ ᱠᱷᱚᱸᱰ ᱫᱚ ᱛᱤᱱᱟᱹᱜᱼᱟ ᱟᱨ ᱪᱮᱫ ᱪᱮᱫ? ᱛᱮᱞᱟ, ᱮᱭᱟᱭ ᱞᱮᱠᱟᱱᱟ, ᱡᱮᱞᱮᱠᱟ ᱢᱚᱦᱟᱫᱤᱯ ᱞᱮᱠᱟᱛᱮ ᱦᱟᱹᱴᱤᱧ, ᱫᱤᱥᱚᱢ ᱞᱮᱠᱟᱛᱮ ᱦᱟᱹᱴᱤᱧ, ᱫᱷᱚᱨᱚᱢ ᱞᱮᱠᱟᱛᱮ ᱦᱟᱹᱴᱤᱧ, ᱱᱟᱝ ᱞᱮᱠᱟᱛᱮ ᱦᱟᱹᱴᱤᱧ, ᱯᱟᱹᱨᱥᱤ ᱞᱮᱠᱟᱛᱮ ᱦᱟᱹᱴᱤᱧ, ᱜᱷᱟᱨᱚᱸᱡᱽ ᱞᱮᱠᱟᱛᱮ ᱦᱟᱹᱴᱤᱧ, ᱚᱨᱥᱚᱝ ᱞᱮᱠᱟᱛᱮ ᱦᱟᱹᱴᱤᱧ᱾ ᱤᱱᱟᱹ ᱛᱟᱭᱚᱢ, ᱚᱥᱴᱨᱤᱠ ᱯᱟᱹᱨᱥᱤ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱛᱮᱞᱟ, ᱵᱟᱨ ᱛᱷᱚᱠ ᱨᱮ, ᱡᱮᱞᱮᱠᱟ ᱚᱥᱴᱨᱳ ᱮᱥᱤᱭᱟᱴᱤᱠ, ᱚᱥᱴᱨᱳᱱᱮᱥᱤᱭᱟᱱ᱾ ᱤᱱᱟᱹ ᱛᱟᱭᱚᱢ, ᱪᱤᱱᱤ ᱜᱷᱟᱨᱚᱸᱡᱽ ᱯᱟᱹᱨᱥᱤ ᱫᱚ ᱚᱠᱟ ᱫᱤᱥᱚᱢ ᱠᱚᱨᱮ ᱠᱚ ᱨᱚᱲ ᱠᱟᱱᱟ? ᱛᱮᱞᱟ, ᱡᱟᱯᱟᱱ, ᱥᱤᱝᱜᱟᱯᱩᱨ, ᱤᱱᱫᱳᱱᱮᱥᱤᱭᱟ, ᱯᱷᱤᱞᱤᱯᱤᱱ᱾ ᱤᱱᱟᱹ ᱛᱟᱭᱚᱢ, ᱚᱥᱴᱨᱤᱠ ᱨᱮᱭᱟᱜ ᱫᱚᱥᱟᱨ ᱧᱩᱛᱩᱢ ᱫᱚ ᱪᱮᱫ ᱠᱟᱱᱟ? ᱛᱮᱞᱟ, ᱚᱱᱟᱨᱡᱚ᱾ ᱤᱱᱟᱹ ᱛᱟᱭᱚᱢ, ᱛᱟᱞᱟ ᱡᱮᱛᱞᱮᱫ ᱜᱟᱵᱟᱱ ᱛᱮ ᱵᱟᱨᱭᱟ ᱥᱟᱵᱟᱫ ᱵᱮᱱᱟᱣ ᱢᱮ᱾ ᱛᱮᱞᱟ, ᱛᱚᱞ ᱛᱚᱯᱚᱞ, ᱨᱚᱲ ᱨᱚᱯᱚᱲ᱾ ᱤᱱᱟᱹ ᱛᱟᱭᱚᱢ, ᱥᱟᱱᱛᱟᱲᱤ ᱫᱚ ᱚᱠᱟ ᱞᱮᱠᱟᱱ ᱯᱟᱹᱨᱥᱤ ᱠᱟᱱᱟ? ᱛᱮᱞᱟ, ᱠᱷᱮᱨᱣᱟᱲᱤ ᱯᱟᱹᱨᱥᱤ ᱠᱟᱱᱟ᱾ ᱤᱱᱟᱹ ᱛᱟᱭᱚᱢ, ᱯᱟᱹᱨᱥᱤ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱛᱮᱞᱟ, ᱯᱮ ᱛᱷᱚᱠ ᱨᱮ, ᱡᱮᱞᱮᱠᱟ ᱨᱚᱲ ᱯᱟᱹᱨᱥᱤ, ᱚᱞ ᱯᱟᱹᱨᱥᱤ ᱟᱨ ᱩᱫᱩᱜ ᱯᱟᱹᱨᱥᱤ᱾ ᱤᱱᱟᱹ ᱛᱟᱭᱚᱢ, ᱥᱟᱱᱛᱟᱲᱤ ᱯᱟᱹᱨᱥᱤ ᱨᱮ ᱛᱟᱹᱯᱩᱜ ᱠᱮᱪᱮᱫ ᱟᱲᱟᱝ ᱫᱚ ᱚᱠᱟ ᱠᱚ? ᱚ, ᱟᱡ, ᱤ, ᱩᱫ, ᱮᱰ, ᱳᱵ᱾ ᱤᱱᱟᱹ ᱛᱟᱭᱚᱢ, ᱚᱠᱟ ᱞᱮᱠᱟᱱ ᱯᱟᱹᱨᱥᱤ ᱠᱚᱨᱮ ᱨᱚᱱᱚᱲ ᱨᱮᱭᱟᱜ ᱞᱟᱹᱠᱛᱤ ᱫᱚ ᱵᱟᱝ ᱛᱟᱦᱮᱱᱟ? ᱛᱮᱞᱟ, ᱟᱹᱛᱩ ᱚᱲᱟᱜ ᱨᱮᱭᱟᱜ ᱯᱟᱹᱨᱥᱤ, ᱤᱥᱟᱨᱟ ᱯᱟᱹᱨᱥᱤ᱾ ᱤᱱᱟᱹ ᱛᱟᱭᱚᱢ, ᱥᱟᱱᱛᱟᱲᱤ ᱫᱚ ᱚᱠᱟ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ, ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱤᱱᱟᱹ ᱛᱟᱭᱚᱢ, ᱵᱷᱟᱥᱟ ᱵᱤᱜᱽᱜᱟᱱ ᱧᱩᱛᱩᱢᱟᱱ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱵᱷᱳᱞᱟᱱᱟᱛᱷ ᱛᱤᱣᱟᱨᱤ ᱚᱞ ᱟᱠᱟᱫᱟ᱾ ᱤᱱᱟᱹ ᱛᱟᱭᱚᱢ, ᱵᱷᱟᱥᱟ ᱵᱤᱜᱽᱜᱟᱱ ᱠᱤ ᱵᱷᱩᱢᱤᱠᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱫᱮᱵᱮᱱᱫᱨᱚᱱᱟᱛᱷ ᱥᱚᱨᱢᱟᱣᱟᱜ ᱚᱞ ᱠᱟᱱᱟ᱾ ᱤᱱᱟᱹ ᱛᱟᱭᱚᱢ, ᱟᱲᱟᱝ ᱫᱚ ᱚᱠᱟ ᱠᱚ ᱢᱮᱛᱟᱜ ᱠᱟᱱᱟ? ᱛᱮᱞᱟ, ᱨᱚᱲ ᱨᱮᱭᱟᱜ ᱯᱩᱥᱴᱟᱹᱣ ᱥᱟᱰᱮ ᱟᱨ ᱚᱱᱟ ᱨᱮᱭᱟᱜ ᱨᱟᱲᱟᱝ ᱛᱮᱫ ᱜᱮ ᱟᱲᱟᱝ ᱵᱚ ᱢᱮᱛᱟᱜ ᱠᱟᱱᱟ᱾ ᱤᱱᱟᱹ ᱛᱟᱭᱚᱢ, ᱢᱤᱫᱴᱟᱝ ᱯᱟᱹᱨᱥᱤ ᱥᱟᱬᱮᱥᱤᱭᱟᱹᱣᱟᱜ ᱧᱩᱛᱩᱢ ᱚᱞ ᱢᱮ᱾ ᱛᱮᱞᱟ, ᱵᱷᱳᱞᱟᱱᱟᱛᱷ ᱛᱤᱣᱟᱨᱤ᱾ ᱤᱱᱟᱹ ᱛᱟᱭᱚᱢ, ᱫᱨᱟᱵᱤᱲ ᱯᱟᱹᱨᱥᱤ ᱠᱷᱩᱸᱴ ᱨᱮᱫᱚ ᱪᱮᱫ ᱪᱮᱫ ᱯᱟᱹᱨᱥᱤ ᱠᱚ ᱢᱮᱱᱟᱜᱼᱟ? ᱛᱮᱞᱟ, ᱛᱟᱢᱤᱞ, ᱛᱮᱞᱮᱜᱩ, ᱠᱚᱱᱱᱚᱲ, ᱢᱟᱞᱭᱟᱞᱚᱢ, ᱜᱚᱱᱰᱤ, ᱠᱩᱲᱩᱠ, ᱛᱩᱞᱩ᱾ ᱤᱱᱟᱹ ᱛᱟᱭᱚᱢ, ᱠᱚᱰᱟ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ, ᱚᱥᱴᱨᱳ ᱮᱥᱤᱭᱟᱴᱤᱠ᱾ ᱤᱱᱟᱹ ᱛᱟᱭᱚᱢ, ᱨᱟᱦᱟ ᱟᱲᱟᱝ ᱫᱚ ᱚᱠᱟ ᱠᱚ ᱠᱟᱱᱟ? ᱚ, ᱟ, ᱤ, ᱩ, ᱮ, ᱳ᱾ ᱤᱱᱟᱹ ᱛᱟᱭᱚᱢ, ᱢᱩᱱᱰᱟᱹᱨᱤ ᱪᱟᱸᱜᱟ ᱨᱮᱭᱟᱜ ᱡᱚᱛᱚ ᱠᱷᱚᱱ ᱠᱤᱥᱟᱹᱬ ᱟᱨ ᱵᱟᱝ ᱫᱟᱲᱢᱟᱠᱟᱲ ᱯᱟᱹᱨᱥᱤ ᱫᱚ ᱪᱮᱫ ᱠᱟᱱᱟ? ᱛᱮᱞᱟ, ᱥᱟᱱᱛᱟᱲᱤ ᱯᱟᱹᱨᱥᱤ ᱠᱟᱱᱟ᱾ ᱤᱱᱟᱹ ᱛᱟᱭᱚᱢ, ᱥᱟᱱᱛᱟᱲᱤ ᱯᱟᱹᱨᱥᱤ ᱫᱚ ᱚᱠᱟ ᱪᱟᱸᱜᱟ ᱨᱮᱭᱟᱜ ᱯᱟᱹᱨᱥᱤ ᱠᱟᱱᱟ? ᱛᱮᱞᱟ, ᱢᱩᱱᱰᱟᱹᱨᱤ ᱪᱟᱸᱜᱟ ᱨᱮᱭᱟᱜ ᱯᱟᱹᱨᱥᱤ ᱠᱟᱱᱟ᱾ ᱤᱱᱟᱹ ᱛᱟᱭᱚᱢ, ᱵᱟᱝᱞᱟ ᱫᱚ ᱚᱠᱟ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ, ᱤᱱᱫᱳ ᱤᱭᱩᱨᱳᱯᱤᱭᱚ᱾ ᱤᱱᱟᱹ ᱛᱟᱭᱚᱢ, ᱢᱩᱱᱰᱟᱹ ᱫᱚ ᱚᱠᱟ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ, ᱚᱥᱴᱨᱳ ᱮᱥᱤᱭᱚ ᱯᱟᱹᱨᱥᱤ ᱜᱷᱟᱨᱚᱸᱡᱽ ᱨᱮᱭᱟᱜ ᱠᱟᱱᱟ᱾ ᱤᱱᱟᱹ ᱛᱟᱭᱚᱢ, ᱰᱚᱠᱴᱚᱨ ᱵᱷᱳᱞᱟᱱᱟᱛᱷ ᱛᱤᱣᱟᱨᱤ ᱫᱚ ᱪᱮᱫ ᱧᱩᱛᱩᱢᱟᱱ ᱯᱩᱛᱷᱤᱭ ᱚᱞ ᱟᱠᱟᱫᱟ? ᱛᱮᱞᱟ, ᱥᱟᱫᱷᱟᱨᱚᱱ ᱵᱷᱟᱥᱟ ᱵᱤᱜᱽᱜᱟᱱ ᱧᱩᱛᱩᱢᱟᱱ ᱯᱩᱛᱷᱤᱭ ᱚᱞ ᱟᱠᱟᱫᱟ᱾ ᱤᱱᱟᱹ ᱛᱟᱭᱚᱢ, ᱥᱟᱱᱛᱟᱲᱤ ᱯᱟᱹᱨᱥᱤ ᱩᱱᱩᱨᱩᱢ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱰᱚᱠᱴᱚᱨ ᱠᱮ ᱥᱤ ᱴᱩᱰᱩ᱾ ᱤᱱᱟᱹ ᱛᱟᱭᱚᱢ, ᱯᱟᱹᱨᱥᱤ ᱫᱚ ᱪᱮᱫ ᱠᱟᱱᱟ? ᱛᱮᱞᱟ, ᱢᱤᱫ ᱠᱟᱛᱷᱟ ᱛᱮ ᱢᱮᱱ ᱜᱟᱱᱚᱜᱼᱟ, ᱢᱟᱹᱱᱢᱤᱭᱟᱜ ᱢᱚᱪᱟ ᱨᱮᱭᱟᱜ ᱟᱲᱟᱝ ᱟᱨ ᱢᱚᱱᱮ ᱨᱮᱭᱟᱜ ᱨᱚᱲ ᱛᱟᱱᱟᱜ ᱜᱮ ᱯᱟᱹᱨᱥᱤ ᱵᱚ ᱢᱮᱛᱟᱜ ᱠᱟᱱᱟ᱾ ᱤᱱᱟᱹ ᱛᱟᱭᱚᱢ, ᱠᱷᱮᱨᱣᱟᱲᱤ ᱪᱟᱸᱜᱟ ᱨᱮᱭᱟᱜ ᱵᱟᱨᱭᱟ ᱯᱟᱹᱨᱥᱤ ᱧᱩᱛᱩᱢ ᱚᱞ ᱢᱮ᱾ ᱛᱮᱞᱟ, ᱥᱟᱱᱛᱟᱲᱤ, ᱵᱷᱩᱢᱤᱡᱽ, ᱦᱳ᱾ ᱤᱱᱟᱹ ᱛᱟᱭᱚᱢ, ᱵᱟᱨᱭᱟ ᱯᱟᱹᱨᱥᱤ ᱥᱟᱬᱮᱥ ᱯᱩᱛᱷᱤ ᱨᱮᱭᱟᱜ ᱧᱩᱛᱩᱢ ᱚᱞ ᱢᱮ᱾ ᱛᱮᱞᱟ, ᱵᱷᱟᱥᱟ ᱵᱤᱜᱽᱜᱟᱱ, ᱵᱷᱟᱥᱟ ᱵᱤᱜᱽᱜᱟᱱ ᱠᱤ ᱵᱷᱩᱢᱤᱠᱟ, ᱯᱟᱹᱨᱥᱤ ᱵᱤᱜᱽᱜᱟᱱ᱾ ᱤᱱᱟᱹ ᱛᱟᱭᱚᱢ, ᱠᱩᱲᱩᱠ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ, ᱫᱨᱟᱵᱤᱲ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱤᱱᱟᱹ ᱛᱟᱭᱚᱢ, ᱚᱥᱴᱨᱤᱠ ᱯᱟᱹᱨᱥᱤ ᱨᱮᱭᱟᱜ ᱢᱤᱫᱴᱟᱝ ᱜᱩᱱ ᱚᱞ ᱢᱮ᱾ ᱛᱮᱞᱟ, ᱱᱚᱣᱟ ᱫᱷᱟᱹᱨᱛᱤ ᱡᱟᱠᱟᱛ ᱨᱮ ᱚᱥᱴᱨᱤᱠ ᱯᱟᱹᱨᱥᱤ ᱫᱚ ᱟᱹᱰᱤ ᱢᱟᱨᱮᱱᱟᱜ ᱯᱟᱹᱨᱥᱤ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱡᱟᱛᱮ ᱱᱚᱝᱠᱟ ᱜᱮ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱛᱮᱧ ᱥᱮᱴᱮᱨ ᱫᱟᱲᱮᱭᱟᱜ, ᱚᱱᱟ ᱞᱟᱹᱜᱤᱫ ᱵᱷᱤᱰᱤᱭᱳ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾